Santali NET SET, WB TET, P TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚᱵᱚᱱ ᱧᱮᱞ ᱧᱟᱢ ᱮᱫᱟ ᱡᱮ ᱡᱟᱦᱟᱸ ᱵᱚᱱ ᱞᱟᱛᱟᱨ ᱜᱮᱵᱚᱱ ᱜᱟᱞᱢᱟᱨᱟᱣ ᱤᱫᱤᱭᱮᱫᱟ, ᱵᱷᱟᱨᱚᱛᱤᱭᱚ ᱥᱚᱝᱵᱤᱫᱷᱟᱱ ᱢᱮᱱᱫᱚ ᱠᱚᱱᱥᱴᱤᱴᱤᱭᱩᱥᱚᱱ ᱤᱫᱤ ᱠᱟᱛᱮᱫ ᱡᱟᱦᱟᱸ ᱜᱟᱱᱟᱝᱟᱱ ᱥᱮ ᱟᱨᱴᱤᱠᱮᱞᱥ ᱠᱚ ᱵᱚᱱ ᱜᱟᱞᱢᱟᱨᱟᱣ ᱮᱫᱟ᱾ ᱛᱮᱦᱮᱧ ᱫᱚ ᱜᱟᱞᱢᱟᱨᱟᱣ ᱛᱮᱱᱟᱜ ᱫᱚ ᱱᱚᱰᱮ ᱵᱚᱱ ᱧᱮᱞ ᱮᱫᱟ ᱜᱟᱱᱟᱝ ᱱᱟᱢᱵᱟᱨ 98᱾ ᱥᱚᱝᱥᱚᱫ ᱨᱮᱭᱟᱜ ᱥᱩᱛᱨᱮᱛ ᱵᱟᱠᱷᱳᱞ, ᱦᱮᱸ ᱥᱮ, ᱵᱟᱵᱚᱛ, ᱥᱩᱛᱨᱮᱛ ᱵᱟᱠᱷᱳᱞ ᱵᱟᱵᱚᱛ᱾ ᱛᱟᱨᱯᱚᱨᱮ ᱜᱟᱱᱟᱝ ᱱᱟᱢᱵᱟᱨ 99 ᱨᱮᱵᱚᱱ ᱧᱮᱞ ᱧᱟᱢ ᱮᱫᱟ ᱡᱮ ᱥᱚᱝᱥᱚᱫ ᱠᱚᱣᱟᱜ ᱠᱨᱤᱭᱟᱹ ᱟᱛᱟᱝ᱾ ᱤᱱᱟᱹ ᱯᱚᱨᱮ ᱜᱟᱱᱟᱝ ᱱᱟᱢᱵᱟᱨ 100 ᱨᱮᱵᱚᱱ ᱧᱮᱞ ᱮᱫᱟ ᱥᱚᱝᱥᱚᱫ ᱨᱮ ᱵᱷᱳᱴ ᱮᱢ ᱦᱚᱨᱟ ᱟᱨ ᱠᱚᱨᱟᱢ ᱵᱟᱵᱚᱛ, ᱦᱮᱸ ᱥᱮ᱾ ᱜᱟᱱᱟᱝ ᱱᱟᱢᱵᱟᱨ 101 ᱨᱮᱵᱚᱱ ᱧᱮᱞ ᱮᱫᱟ ᱥᱚᱝᱥᱚᱫ ᱦᱩᱫᱟᱹ ᱟᱹᱡᱟᱹᱲᱤ ᱵᱟᱵᱚᱛ, ᱥᱚᱝᱥᱚᱫ ᱦᱩᱫᱟᱹ ᱟᱹᱡᱟᱹᱲᱤ ᱵᱟᱵᱚᱛ᱾ ᱜᱟᱱᱟᱝ ᱱᱟᱢᱵᱟᱨ 102 ᱨᱮᱵᱚᱱ ᱧᱮᱞ ᱮᱫᱟ ᱥᱚᱝᱥᱚᱫ ᱠᱚᱣᱟᱜ ᱞᱮᱠ ᱢᱟᱱᱱᱚᱛ ᱵᱟᱵᱚᱛ, ᱞᱮᱠ ᱢᱟᱱᱚᱛ ᱵᱟᱵᱚᱛ᱾ ᱤᱱᱟᱹ ᱯᱚᱨᱮ ᱵᱚᱱ ᱧᱮᱞ ᱮᱫᱟ ᱜᱟᱱᱟᱝ ᱱᱟᱢᱵᱟᱨ 103 ᱨᱮ ᱥᱟᱝᱥᱚᱫ ᱦᱩᱫᱟᱹ ᱵᱟᱨᱜᱤᱞ ᱵᱟᱵᱚᱛ᱾ ᱜᱟᱱᱟᱝ ᱱᱟᱢᱵᱟᱨ 104 ᱨᱮᱵᱚᱱ ᱧᱮᱞ ᱮᱫᱟ ᱠᱨᱤᱭᱟᱹ ᱟᱛᱟᱝ ᱛᱟᱭᱚᱢ ᱵᱷᱳᱴ ᱮᱢ ᱵᱟᱵᱚᱛ ᱵᱟᱪᱚᱠ ᱟᱨ ᱵᱟᱫᱷᱚᱠ᱾ ᱜᱟᱱᱟᱝ ᱱᱟᱢᱵᱟᱨ 100 ᱨᱮᱵᱚᱱ ᱧᱮᱞ ᱮᱫᱟ ᱠᱨᱤᱭᱟᱹ ᱟᱛᱟᱝ ᱛᱟᱭᱚᱢ ᱵᱷᱳᱴ ᱮᱢ ᱵᱟᱵᱚᱛ ᱵᱟᱪᱚᱠ ᱟᱨ ᱵᱟᱫᱷᱚᱠ᱾ ᱤᱱᱟᱹ ᱯᱚᱨᱮ ᱵᱚᱱ ᱧᱮᱞ ᱮᱫᱟ ᱜᱟᱱᱟᱝ ᱱᱟᱢᱵᱟᱨ 105 ᱨᱮ ᱡᱮ ᱥᱚᱝᱥᱚᱫ ᱠᱚᱣᱟᱜ ᱠᱷᱮᱢᱚᱛᱟ ᱟᱨ ᱯᱟᱨᱟᱯᱟᱹᱛ, ᱯᱷᱮᱥᱤᱞᱤᱴᱤᱥ ᱵᱟ ᱵᱮᱱᱤᱯᱷᱤᱴ, ᱯᱟᱨᱟᱯᱟᱹᱛ ᱢᱮᱱᱫᱚ ᱯᱷᱮᱥᱤᱞᱤᱴᱤᱥ ᱟᱨ ᱵᱮᱱᱤᱯᱷᱤᱴ᱾ ᱛᱟᱨᱯᱚᱨᱮ ᱵᱚᱱ ᱧᱮᱞᱟ ᱜᱟᱱᱟᱝ ᱱᱟᱢᱵᱟᱨ 106 ᱨᱮ ᱡᱮ ᱥᱚᱝᱥᱚᱫ ᱠᱚᱣᱟᱜ ᱫᱚᱨᱢᱟᱦᱟ ᱟᱨ ᱵᱷᱟᱛᱟ᱾ ᱜᱟᱱᱟᱝ ᱱᱟᱢᱵᱟᱨ 106 ᱨᱮᱵᱚᱱ ᱧᱮᱞ ᱮᱫᱟ ᱥᱚᱝᱥᱚᱫ ᱠᱚᱣᱟᱜ ᱵᱷᱟᱛᱟ ᱟᱨ ᱫᱟᱨᱢᱟ ᱵᱮᱛᱚᱱ ᱛᱤᱱᱟᱹᱜ ᱠᱚ ᱧᱟᱢᱟ, ᱚᱱᱟ ᱤᱫᱤ ᱠᱟᱛᱮ ᱱᱚᱣᱟ ᱨᱮ ᱢᱮᱱᱟᱜ ᱟᱠᱟᱫᱟ᱾ ᱤᱱᱟᱹ ᱯᱚᱨᱮ ᱵᱚᱱ ᱧᱮᱞᱟ ᱜᱟᱱᱟᱝ ᱱᱟᱢᱵᱟᱨ 107 ᱨᱮ ᱵᱤᱞ ᱨᱟᱱᱟᱠᱟᱵ ᱟᱨ ᱯᱟᱥ, ᱵᱤᱞ ᱨᱟᱱᱟᱠᱟᱵ ᱟᱨ ᱯᱟᱥ᱾ ᱜᱟᱱᱟᱝ 107 ᱨᱮᱵᱚᱱ ᱧᱮᱞᱟ ᱵᱤᱞ ᱨᱟᱱᱟᱠᱟᱵ ᱟᱨ ᱯᱟᱥ᱾ ᱤᱱᱟᱹ ᱯᱚᱨᱮ ᱵᱚᱱ ᱧᱮᱞ ᱮᱫᱟ ᱜᱟᱱᱟᱝ ᱱᱟᱢᱵᱟᱨ 108 ᱨᱮ ᱥᱟᱯᱷᱟ ᱚᱫᱷᱤᱵᱮᱥᱚᱱ ᱵᱟ ᱡᱚᱭᱮᱱᱴ ᱥᱮᱥᱚᱱ, ᱦᱮᱸ ᱥᱮ, ᱥᱟᱯᱷᱟ ᱚᱫᱷᱤᱵᱮᱥᱚᱱ ᱥᱮ ᱡᱚᱭᱮᱱᱴ ᱥᱮᱥᱚᱱ ᱠᱚ ᱢᱮᱛᱟᱜ ᱠᱟᱱᱟ ᱱᱚᱣᱟ ᱫᱚ, ᱜᱟᱱᱟᱝ ᱱᱟᱢᱵᱟᱨ 108 ᱛᱟᱞᱟᱛᱮ᱾ ᱛᱟᱨᱯᱚᱨᱮ ᱜᱟᱱᱟᱝ ᱱᱟᱢᱵᱟᱨ 109 ᱨᱮᱵᱚᱱ ᱧᱮᱞᱟ ᱠᱟᱹᱣᱰᱤ ᱵᱤᱞ ᱯᱟᱥ ᱞᱟᱹᱜᱤᱫ ᱥᱚᱝᱵᱤᱫᱷᱟᱱ ᱞᱮᱠᱟᱛᱮ ᱠᱷᱟᱥ ᱵᱚᱱᱫᱮᱡᱽ, ᱦᱮᱸ ᱥᱮ, ᱠᱟᱹᱣᱰᱤ ᱵᱤᱞ ᱞᱮᱠᱟᱛᱮ, ᱠᱟᱹᱣᱰᱤ ᱵᱤᱞ ᱯᱟᱥ ᱞᱟᱹᱜᱤᱫ ᱥᱚᱝᱵᱤᱫᱷᱟᱱ ᱞᱮᱠᱟᱛᱮ ᱠᱷᱟᱥ ᱵᱚᱱᱫᱮᱡᱽ᱾ ᱛᱚ ᱡᱚᱠᱷᱚᱱ ᱜᱮ ᱡᱟᱦᱟᱱᱟᱜ ᱠᱟᱹᱣᱰᱤ ᱨᱮᱱᱟᱜ ᱵᱤᱞ ᱯᱟᱥᱚᱜᱼᱟ, ᱚᱱᱟ ᱨᱮᱱᱟᱜ ᱵᱚᱱᱫᱮᱡᱽ ᱵᱮᱵᱚᱥᱛᱷᱟ ᱱᱚᱣᱟ ᱜᱟᱱᱟᱝ ᱱᱟᱢᱵᱟᱨ 109 ᱛᱟᱞᱟ ᱛᱮᱵᱚᱱ ᱵᱟᱰᱟᱭ ᱫᱟᱲᱮᱭᱟᱜᱼᱟ, ᱥᱮ ᱚᱱᱟ ᱤᱫᱤ ᱠᱟᱛᱮ ᱚᱱᱟᱨᱮ ᱵᱤᱥᱲᱤ ᱠᱟᱭᱛᱮ ᱚᱞ ᱛᱟᱦᱮᱱᱟ᱾ ᱛᱟᱨᱯᱚᱨᱮ ᱜᱟᱱᱟᱝ ᱱᱟᱢᱵᱟᱨ 110 ᱨᱮᱵᱚᱱ ᱧᱮᱞᱟ ᱛᱟᱞᱢᱟ ᱠᱟᱹᱣᱰᱤ ᱵᱤᱞ ᱨᱮᱭᱟᱜ ᱞᱟᱹᱭᱟᱹᱨᱤ᱾ ᱛᱟᱞᱢᱟ ᱠᱟᱹᱣᱰᱤ ᱵᱤᱞ ᱨᱮᱭᱟᱜ ᱞᱟᱹᱭᱟᱹᱨᱤ᱾ ᱱᱚᱰᱮ ᱵᱚᱱ ᱧᱮᱞ ᱧᱟᱢ ᱮᱫᱟ ᱡᱮ 110 ᱛᱟᱞᱟᱛᱮ ᱛᱟᱞᱢᱟ ᱠᱟᱹᱣᱰᱤ ᱵᱤᱞ ᱨᱮᱭᱟᱜ ᱞᱟᱹᱭᱟᱹᱨᱤ ᱵᱟ ᱯᱚᱨᱤᱵᱷᱟᱥᱟ᱾ ᱛᱚ ᱜᱟᱱᱟᱝ 111 ᱱᱟᱢᱵᱟᱨ ᱵᱤᱞ ᱵᱟᱵᱚᱛ ᱮᱢ ᱪᱟᱞ, ᱵᱤᱞ ᱵᱟᱵᱚᱛ ᱥᱟᱭ ᱮᱢ ᱪᱟᱞ᱾ ᱛᱚ ᱜᱟᱱᱟᱝ ᱱᱟᱢᱵᱟᱨ 112 ᱨᱮᱵᱚᱱ ᱧᱮᱞ ᱮᱫᱟ, ᱵᱟᱨᱥᱚᱨᱤ ᱵᱟᱡᱮᱴ, ᱢᱟᱱᱮ ᱵᱟᱨᱥᱚᱨᱤᱠ ᱡᱟᱦᱟᱸ ᱵᱟᱡᱮᱴ ᱦᱩᱭᱩᱜᱼᱟ, ᱚᱱᱟ ᱤᱫᱤ ᱠᱟᱛᱮ ᱜᱟᱱᱟᱝ ᱱᱟᱢᱵᱟᱨ ᱟᱨᱴᱤᱠᱮᱞ 112 ᱨᱮ ᱛᱟᱞᱟ ᱛᱮᱵᱚᱱ ᱵᱟᱲᱟᱭ ᱫᱟᱲᱮᱭᱟᱜᱼᱟ᱾ ᱜᱟᱱᱟᱝ ᱱᱟᱢᱵᱟᱨ 113 ᱨᱮ ᱥᱚᱝᱥᱚᱫ ᱨᱮᱭᱟᱜ ᱟᱭ ᱩᱢᱟᱹᱱ ᱠᱷᱚᱨᱚᱪ ᱛᱮᱭᱟᱜ ᱵᱟᱛᱷᱟᱱ, ᱦᱮᱸ ᱥᱮ, ᱥᱚᱝᱥᱚᱫ ᱨᱮ ᱛᱤᱱᱟᱹᱜ ᱠᱷᱚᱨᱚᱪᱚᱜ ᱠᱟᱱᱟ, ᱚᱱᱟ ᱤᱫᱤ ᱠᱟᱛᱮᱫ ᱦᱤᱥᱟᱹᱵ ᱠᱷᱚᱨᱪᱟ ᱠᱚ ᱡᱟᱦᱟᱸ ᱛᱟᱦᱮᱱᱟ, ᱚᱱᱟ ᱫᱚ ᱜᱟᱱᱟᱝ 113 ᱱᱟᱢᱵᱟᱨ ᱟᱨᱴᱤᱠᱮᱞ ᱥᱟᱞᱟᱜ ᱛᱮᱵᱚᱱ ᱵᱟᱰᱟᱭ ᱧᱟᱢ ᱫᱟᱲᱮᱭᱟᱜᱼᱟ ᱡᱮ ᱚᱠᱟ ᱡᱟᱭᱜᱟ ᱨᱮ ᱛᱤᱱᱟᱹᱜ ᱯᱷᱟᱨᱫᱟ ᱞᱮᱠᱟᱛᱮ ᱠᱷᱚᱨᱪᱟ ᱜᱟᱱᱚᱜᱼᱟ ᱥᱮ ᱠᱷᱚᱨᱪᱟ ᱮᱫᱟ ᱠᱚ, ᱚᱱᱟ ᱤᱫᱤ ᱠᱟᱛᱮ ᱚᱱᱟ ᱨᱮᱱᱟᱜ ᱦᱤᱥᱟᱹᱵ ᱠᱚ ᱵᱚᱱ ᱵᱟᱰᱟᱭ ᱧᱟᱢ ᱫᱟᱲᱮᱭᱟᱜᱼᱟ᱾ ᱜᱟᱱᱟᱝ ᱱᱟᱢᱵᱟᱨ 114 ᱨᱮᱵᱚᱱ ᱧᱮᱞ ᱮᱫᱟ ᱥᱚᱝᱥᱚᱫ ᱨᱮᱭᱟᱜ ᱵᱤᱱᱤᱭᱳᱜᱽ ᱟᱭᱤᱱ ᱯᱟᱥ, ᱦᱮᱸ ᱥᱮ, ᱥᱚᱝᱥᱚᱫ ᱨᱮ ᱵᱤᱱᱤᱭᱳᱜᱽ ᱟᱭᱤᱱ, ᱡᱟᱦᱟᱸ ᱫᱚ ᱦᱩᱭᱩᱜ ᱠᱟᱱᱟ ᱵᱤᱵᱷᱤᱱᱱᱚ ᱠᱚᱨᱯᱳᱨᱮᱴ ᱨᱮ ᱡᱟᱦᱟᱸ ᱠᱚᱫᱚ ᱵᱤᱱᱤᱭᱳᱜᱚᱜᱼᱟ, ᱚᱱᱟ ᱤᱫᱤ ᱠᱟᱛᱮ ᱱᱚᱣᱟ 114 ᱱᱟᱢᱵᱟᱨ ᱜᱟᱱᱟᱝ ᱛᱮᱵᱚᱱ ᱵᱟᱰᱟᱭ ᱧᱟᱢ ᱫᱟᱲᱮᱭᱟᱜᱼᱟ᱾ ᱤᱱᱟᱹ ᱯᱚᱨᱮ ᱵᱚᱱ ᱧᱮᱞᱟ ᱜᱟᱲᱟᱝ ᱱᱟᱢᱵᱟᱨ 115, ᱥᱚᱝᱥᱚᱫ ᱨᱮ ᱵᱟᱹᱲᱛᱤ ᱟᱨ ᱜᱚᱲᱚ ᱥᱚᱦᱚᱫ ᱠᱟᱹᱣᱰᱤ ᱢᱚᱧᱡᱩᱨ᱾ ᱱᱚᱣᱟ ᱫᱚ 115 ᱱᱟᱢᱵᱟᱨ ᱜᱟᱲᱟᱝ ᱛᱮᱞᱟᱝ ᱛᱮᱵᱚᱱ ᱵᱟᱰᱟᱭ ᱫᱟᱲᱮᱭᱟᱜᱼᱟ᱾ ᱛᱚ ᱜᱟᱲᱟᱝ ᱱᱟᱢᱵᱟᱨ 116 ᱨᱮᱵᱚᱱ ᱧᱮᱞ ᱮᱫᱟ ᱵᱷᱳᱴ ᱵᱟᱵᱚᱫ ᱨᱮᱭᱟᱜ ᱠᱟᱹᱣᱰᱤ ᱠᱷᱚᱨᱚᱪ, ᱦᱮᱸ ᱥᱮ᱾ ᱜᱟᱲᱟᱝ ᱱᱟᱢᱵᱟᱨ 116, ᱡᱟᱦᱟᱸ ᱫᱚ ᱱᱤᱛᱚᱜ ᱨᱤᱥᱮᱱᱴᱞᱤ ᱡᱟᱦᱟᱸ ᱦᱤᱡᱩᱜ ᱠᱟᱱᱟ ᱞᱳᱠᱥᱚᱵᱷᱟ ᱵᱷᱳᱴ, ᱚᱱᱟ ᱠᱷᱟᱹᱛᱤᱨ ᱪᱮᱫ ᱵᱷᱳᱴ ᱵᱟᱵᱚᱫ ᱛᱮᱭᱟᱜ ᱠᱟᱹᱣᱰᱤ ᱠᱷᱚᱨᱚᱪ, ᱜᱟᱲᱟᱝ 116 ᱱᱟᱢᱵᱟᱨ ᱟᱨᱴᱤᱠᱮᱞ ᱛᱟᱞᱟᱛᱮ ᱟᱵᱚ ᱵᱚᱱ ᱵᱟᱰᱟᱭ ᱧᱟᱢ ᱫᱟᱲᱮᱭᱟᱜᱼᱟ᱾ ᱛᱚ ᱜᱟᱲᱟᱝ ᱱᱟᱢᱵᱟᱨ 117 ᱛᱟᱞᱟᱛᱮ ᱪᱮᱫ ᱵᱚᱱ ᱧᱮᱞ ᱮᱫᱟ ᱡᱮ ᱠᱟᱹᱣᱰᱤ ᱵᱤᱞ ᱵᱟᱵᱚᱫ ᱠᱷᱟᱥ ᱵᱚᱱᱫᱮᱡᱽ᱾ ᱤᱱᱟᱹ ᱯᱚᱨᱮ ᱵᱚᱱ ᱧᱮᱞ ᱮᱫᱟ ᱜᱟᱲᱟᱝ ᱱᱟᱢᱵᱟᱨ 118, ᱡᱮ ᱥᱚᱝᱥᱚᱫ ᱨᱮ ᱟᱭᱤᱱ ᱯᱟᱥ ᱨᱮᱭᱟᱜ ᱦᱚᱨᱟ᱾ ᱥᱚᱝᱥᱚᱫ ᱨᱮ ᱡᱟᱦᱟᱱᱟᱜ ᱟᱭᱤᱱ ᱦᱤᱡᱩᱜᱼᱟ, ᱡᱮ ᱚᱱᱟ ᱟᱭᱤᱱ ᱪᱤᱠᱟᱹ ᱞᱮᱠᱟ ᱵᱚᱱ ᱯᱟᱥᱟ, ᱱᱚᱣᱟ ᱨᱮ ᱵᱤᱥᱲᱤ ᱠᱟᱭᱛᱮ ᱜᱟᱲᱟᱝ ᱱᱟᱢᱵᱟᱨ 118 ᱱᱟᱢᱵᱟᱨ ᱜᱟᱲᱟᱝ ᱨᱮ ᱵᱤᱥᱲᱤ ᱠᱟᱭᱛᱮ ᱚᱸᱰᱮᱱᱟᱜ ᱵᱚᱱ ᱵᱟᱰᱟᱭ ᱫᱟᱲᱮᱭᱟᱜᱼᱟ᱾ ᱤᱱᱟᱹ ᱯᱚᱨᱮ ᱵᱚᱱ ᱧᱮᱞᱟ ᱜᱟᱲᱟᱝ ᱱᱟᱢᱵᱟᱨ 119 ᱨᱮ ᱢᱮᱱᱟᱜ ᱟᱠᱟᱫᱟ ᱡᱮ ᱠᱟᱹᱣᱰᱤ ᱵᱟᱵᱚᱫ ᱛᱮᱭᱟᱜ ᱠᱟᱹᱢᱤ ᱨᱮ ᱥᱚᱝᱥᱚᱫᱟᱜ ᱥᱟᱢᱵᱲᱟᱣ᱾ ᱦᱮᱸ, ᱠᱟᱹᱣᱰᱤ ᱵᱟᱵᱚᱫ ᱛᱮᱭᱟᱜ ᱠᱟᱹᱢᱤ ᱨᱮ ᱥᱚᱝᱥᱚᱫᱟᱜ ᱥᱟᱢᱵᱲᱟᱣ᱾ ᱤᱱᱟᱹ ᱯᱚᱨᱮ ᱵᱚᱱ ᱧᱮᱞᱟ ᱜᱟᱲᱟᱝ ᱱᱟᱢᱵᱟᱨ 120 ᱨᱮᱵᱚᱱ ᱧᱮᱞᱟ ᱥᱚᱝᱥᱚᱫ ᱨᱮ ᱵᱮᱣᱦᱟᱨᱚᱜ ᱯᱟᱹᱨᱥᱤ ᱵᱟᱵᱚᱫ᱾ ᱥᱚᱝᱥᱚᱫ ᱨᱮ ᱪᱮᱫ ᱪᱮᱫ ᱯᱟᱹᱨᱥᱤ ᱛᱮ ᱵᱚ ᱜᱟᱞᱢᱟᱨᱟᱣᱟ ᱥᱮ ᱜᱟᱞᱢᱟᱨᱟᱣ ᱫᱟᱲᱮᱭᱟᱜᱼᱟ ᱠᱚ, ᱥᱮ ᱟᱠᱚᱣᱟᱜ ᱢᱚᱛᱟᱢᱚᱛ ᱠᱚ ᱯᱨᱚᱠᱟᱥ ᱫᱟᱲᱮᱭᱟᱜᱼᱟ, ᱥᱮ ᱟᱠᱚᱣᱟᱜ ᱡᱟᱦᱟᱸ ᱯᱟᱹᱨᱥᱤ ᱠᱟᱱᱟ ᱚᱱᱟ ᱯᱟᱹᱨᱥᱤ ᱛᱮᱠᱚ ᱢᱮᱱ ᱫᱟᱲᱮᱭᱟᱜᱼᱟ᱾ ᱚᱱᱟ ᱤᱫᱤ ᱠᱟᱛᱮᱫ 120 ᱱᱟᱢᱵᱟᱨ ᱜᱟᱲᱟᱝ ᱨᱮ ᱱᱚᱣᱟ ᱵᱟᱵᱚᱫ ᱚᱞ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱜᱟᱲᱟᱝ ᱱᱟᱢᱵᱟᱨ 121 ᱨᱮ, ᱡᱮ ᱥᱚᱝᱥᱚᱫ ᱨᱮᱭᱟᱜ ᱜᱟᱞᱢᱟᱨᱟᱣ ᱪᱮᱛᱟᱱ ᱥᱟᱢᱵᱲᱟᱣ᱾ ᱤᱱᱟᱹ ᱯᱚᱨᱮ ᱜᱟᱲᱟᱝ ᱱᱟᱢᱵᱟᱨ 122 ᱨᱮᱵᱚᱱ ᱧᱮᱞ ᱫᱟᱲᱮᱭᱟᱜᱼᱟ ᱡᱮ ᱥᱚᱝᱥᱚᱫ ᱨᱮᱭᱟᱜ ᱠᱟᱹᱢᱤ ᱠᱟᱹᱥᱱᱤ ᱫᱚ ᱟᱫᱟᱞᱚᱛ ᱟᱜ ᱵᱤᱪᱟᱹᱨ ᱵᱟᱹᱦᱤᱨ ᱠᱟᱱᱟ᱾ ᱥᱚᱝᱥᱚᱫ ᱨᱮᱭᱟᱜ ᱠᱟᱹᱢᱤ ᱠᱟᱹᱥᱱᱤ ᱫᱚ ᱟᱫᱟᱞᱚᱛ ᱟᱜ ᱵᱤᱪᱟᱹᱨ ᱵᱟᱹᱦᱤᱨ ᱠᱟᱱᱟ᱾ ᱡᱮ ᱥᱚᱝᱥᱚᱫ ᱨᱮ ᱡᱟᱦᱟᱱᱟᱜ ᱜᱮ ᱠᱟᱹᱢᱤ ᱠᱟᱹᱥᱱᱤ ᱦᱩᱭᱩᱜᱼᱟ, ᱚᱱᱟ ᱫᱚ ᱟᱫᱟᱞᱚᱛ ᱠᱷᱚᱱᱟᱜ, ᱟᱫᱟᱞᱚᱛ ᱨᱮᱱ ᱵᱟᱹᱦᱤᱨ ᱠᱟᱱᱟ, ᱦᱮᱸ ᱥᱮ᱾ ᱛᱚ ᱜᱟᱲᱟᱝ ᱱᱟᱢᱵᱟᱨ 123 ᱨᱮᱵᱚᱱ ᱧᱮᱞ ᱮᱫᱟ ᱡᱮ ᱵᱟᱨᱭᱟ ᱚᱫᱷᱤᱵᱮᱥᱚᱱ ᱛᱟᱞᱟᱢᱟᱞᱟ ᱚᱠᱛᱚ ᱨᱮ ᱫᱤᱥᱚᱢ ᱜᱚᱢᱠᱮᱭᱟᱜ ᱚᱫᱷᱤᱵᱮᱥᱚᱱ ᱡᱟᱹᱨᱤ ᱵᱟᱵᱚᱫ᱾ ᱚᱨᱰᱤᱱᱮᱱᱥ ᱡᱟᱹᱨᱤ ᱵᱟᱵᱚᱫ, ᱚᱨᱰᱤᱱᱮᱱᱥ ᱚᱫᱷᱤᱵᱮᱥᱚᱱ ᱵᱟᱝ, ᱚᱨᱰᱤᱱᱮᱱᱥ ᱡᱟᱹᱨᱤ ᱵᱟᱵᱚᱫ᱾ ᱛᱚ ᱜᱟᱲᱟᱝ ᱱᱟᱢᱵᱟᱨ 124 ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ ᱡᱮ ᱵᱷᱟᱨᱚᱛ ᱨᱮᱭᱟᱜ ᱥᱩᱯᱨᱤᱢ ᱠᱳᱨᱴ ᱨᱮᱭᱟᱜ ᱜᱚᱲᱦᱚᱱ, ᱦᱮᱸ ᱥᱮ, ᱜᱟᱲᱟᱝ ᱱᱟᱢᱵᱟᱨ 124 ᱛᱟᱞᱟᱛᱮ ᱡᱮ ᱵᱷᱟᱨᱚᱛ ᱨᱮᱱᱟᱜ ᱡᱟᱦᱟᱸ ᱥᱩᱯᱨᱤᱢ ᱠᱳᱨᱴ ᱨᱮᱭᱟᱜ ᱜᱚᱲᱦᱚᱱ ᱚᱠᱟ ᱞᱮᱠᱟᱛᱮ ᱦᱩᱭ ᱟᱠᱟᱱᱟ ᱥᱮ ᱪᱮᱫ ᱞᱮᱠᱟ ᱛᱮᱠᱚ ᱜᱚᱲᱦᱚᱱ ᱟᱠᱟᱫᱟ, ᱡᱮ ᱪᱮᱫ ᱪᱮᱫ ᱦᱩᱫᱟᱹ ᱠᱚ ᱢᱮᱱᱟᱜ ᱟᱠᱟᱫᱟ, ᱡᱮ ᱚᱱᱟ ᱦᱩᱫᱟᱹ ᱠᱚᱨᱮ ᱪᱮᱫ ᱪᱮᱫ, ᱚᱠᱚᱭ ᱚᱠᱚᱭ ᱠᱚ ᱵᱟᱦᱟᱞᱚᱜ ᱚᱱᱟ ᱦᱩᱫᱟᱹ ᱨᱮ, ᱥᱮ ᱨᱟᱹᱥᱤᱭᱟᱹ ᱠᱚ ᱚᱠᱚᱭ ᱚᱠᱚᱭ ᱠᱚ ᱛᱟᱦᱮᱸ ᱫᱟᱲᱮᱭᱟᱜᱼᱟ᱾ ᱛᱚ ᱱᱚᱣᱟ ᱞᱮᱠᱟᱛᱮ 124 ᱱᱟᱢᱵᱟᱨ ᱡᱟᱦᱟᱸ ᱜᱟᱱᱟᱝᱟᱱ ᱢᱮᱱᱟᱜ ᱟᱠᱟᱫᱟ, ᱱᱚᱣᱟ 124 ᱱᱟᱢᱵᱟᱨ ᱜᱟᱱᱟᱝ ᱛᱟᱞᱟ ᱛᱮᱵᱚᱱ ᱵᱟᱲᱟᱭ ᱫᱟᱲᱮᱭᱟᱜᱼᱟ ᱡᱮ ᱵᱷᱟᱨᱚᱛ ᱨᱮᱱᱟᱜ ᱥᱩᱯᱨᱤᱢ ᱠᱳᱨᱴ ᱨᱮᱭᱟᱜ ᱜᱚᱲᱦᱚᱱ ᱦᱚᱨᱟ, ᱦᱮᱸ ᱥᱮ᱾ ᱤᱱᱟᱹ ᱯᱚᱨᱮ ᱵᱚᱱ ᱧᱮᱞᱟ ᱜᱟᱱᱟᱝ ᱱᱟᱢᱵᱟᱨ 125 ᱨᱮ ᱢᱮᱱᱟᱜ ᱟᱠᱟᱫᱟ ᱵᱤᱪᱟᱹᱨᱤᱭᱟᱹ ᱠᱚᱣᱟᱜ ᱫᱚᱨᱢᱟᱦᱟ ᱟᱨ ᱵᱷᱟᱛᱟ᱾ ᱛᱚ 125 ᱱᱟᱢᱵᱟᱨ ᱡᱟᱦᱟᱸ ᱜᱟᱱᱟᱝ ᱢᱮᱱᱟᱜ ᱟᱠᱟᱫᱟ, ᱚᱱᱟ ᱫᱚ ᱡᱟᱦᱟᱸ ᱵᱤᱪᱟᱹᱨᱤᱭᱟᱹ ᱠᱚᱠᱚ ᱛᱟᱦᱮᱱᱟ ᱟᱫᱟᱞᱚᱛ, ᱥᱩᱯᱨᱤᱢ ᱠᱳᱨᱴ ᱨᱮ, ᱦᱟᱭ ᱠᱳᱨᱴ ᱨᱮ, ᱛᱚ ᱚᱱᱟ ᱞᱮᱠᱟᱛᱮ ᱩᱱᱠᱩᱣᱟᱜ ᱫᱚᱨᱢᱟ ᱢᱮᱱᱫᱚ ᱵᱮᱛᱚᱱ ᱟᱨ ᱩᱱᱠᱩᱣᱟᱜ ᱵᱷᱟᱛᱟ ᱚᱠᱟ ᱞᱮᱠᱟ ᱠᱚ ᱧᱟᱢᱟ, ᱱᱚᱣᱟ ᱫᱚ ᱜᱟᱱᱟᱝ ᱱᱟᱢᱵᱟᱨ 125 ᱨᱮ ᱢᱮᱱᱟᱜ ᱟᱠᱟᱫᱟ ᱚᱞ ᱵᱤᱪᱷᱲᱤ ᱠᱟᱭᱛᱮ᱾ ᱛᱟᱨᱯᱚᱨᱮ ᱵᱚᱱ ᱧᱮᱞᱟ ᱜᱟᱱᱟᱝ ᱱᱟᱢᱵᱟᱨ 126 ᱨᱮ ᱡᱮ ᱠᱟᱹᱢᱤ ᱛᱚᱸᱜᱮ ᱢᱩᱲᱩᱫ ᱵᱤᱪᱟᱹᱨᱤᱭᱟᱹ ᱠᱚᱣᱟᱜ ᱵᱟᱦᱟᱞ, ᱦᱮᱸ ᱥᱮ᱾ ᱤᱱᱟᱹ ᱯᱚᱨᱮ ᱵᱚᱱ ᱧᱮᱞ ᱮᱫᱟ ᱜᱟᱱᱟᱝ ᱱᱟᱢᱵᱟᱨ 127 ᱨᱮ ᱡᱮ ᱵᱮᱨᱦᱤᱴ ᱵᱤᱪᱟᱹᱨᱤᱭᱟᱹ, ᱮᱰᱦᱚᱠ ᱡᱟᱡᱽ ᱵᱟᱦᱟᱞ᱾ ᱤᱱᱟᱹ ᱯᱚᱨᱮ ᱵᱚᱱ ᱧᱟᱢ ᱮᱫᱟ 128 ᱱᱟᱢᱵᱟᱨ ᱡᱟᱦᱟᱸ ᱜᱟᱱᱟᱝᱟᱱ ᱨᱮ ᱡᱮ ᱥᱩᱯᱨᱤᱢ ᱠᱳᱨᱴ ᱨᱮ ᱡᱤᱨᱟᱹᱣ ᱟᱠᱟᱱ ᱵᱤᱪᱟᱹᱨᱤᱭᱟᱹ ᱠᱚᱣᱟᱜ ᱥᱮᱱᱮᱴᱮᱨ᱾ ᱤᱱᱟᱹ ᱯᱚᱨᱮ ᱵᱚᱱ ᱧᱮᱞ ᱮᱫᱟ ᱜᱟᱱᱟᱝ ᱱᱟᱢᱵᱟᱨ 129 ᱨᱮ ᱡᱮ ᱠᱳᱨᱴ ᱚᱯᱷ ᱨᱮᱠᱚᱨᱰ ᱞᱮᱠᱟᱛᱮ ᱠᱟᱹᱢᱤ, ᱠᱳᱨᱴ ᱚᱯᱷ ᱨᱮᱠᱚᱨᱰ ᱞᱮᱠᱟᱛᱮ ᱠᱟᱹᱢᱤ᱾ ᱜᱟᱱᱟᱝ ᱱᱟᱢᱵᱟᱨ 130 ᱨᱮᱵᱚᱱ ᱧᱮᱞ ᱮᱫᱟ ᱡᱮ ᱥᱩᱯᱨᱤᱢ ᱠᱳᱨᱴ ᱨᱮᱭᱟᱜ ᱢᱟᱹᱪᱤ, ᱜᱟᱱᱟᱝ ᱱᱟᱢᱵᱟᱨ 130 ᱛᱟᱞᱟᱛᱮ ᱥᱩᱯᱨᱤᱢ ᱠᱳᱨᱴ ᱨᱮᱭᱟᱜ ᱡᱟᱦᱟᱸ ᱢᱟᱹᱪᱤ᱾ ᱛᱟᱨᱯᱚᱨ ᱜᱟᱱᱟᱝ ᱱᱟᱢᱵᱟᱨ 131 ᱨᱮᱵᱚᱱ ᱧᱮᱞ ᱮᱫᱟ ᱡᱮ ᱥᱩᱯᱨᱤᱢ ᱠᱳᱨᱴᱟᱜ ᱢᱩᱞ ᱮᱞᱟᱠᱟ᱾ ᱜᱟᱱᱟᱝ ᱱᱟᱢᱵᱟᱨ 132 ᱨᱮᱵᱚᱱ ᱧᱮᱞ ᱮᱫᱟ ᱡᱮ ᱵᱟᱰᱟᱭ ᱫᱟᱲᱮᱭᱟᱜ ᱠᱟᱱᱟ ᱡᱮ ᱦᱟᱭ ᱠᱳᱨᱴ ᱠᱷᱚᱱ ᱥᱩᱯᱨᱤᱢ ᱠᱳᱨᱴ ᱨᱮ ᱟᱯᱤᱞ ᱟᱨ ᱥᱩᱯᱨᱤᱢ ᱠᱳᱨᱴ ᱨᱮᱭᱟᱜ ᱟᱯᱤᱞ ᱮᱞᱟᱠᱟ᱾ ᱱᱚᱣᱟ ᱫᱚ ᱵᱷᱮᱨᱤ ᱤᱢᱯᱚᱨᱴᱮᱱᱴ ᱜᱟᱱᱟᱝ ᱠᱟᱱᱟ ᱡᱮ ᱦᱟᱭ ᱠᱳᱨᱴ ᱠᱷᱚᱱ ᱥᱩᱯᱨᱤᱢ ᱠᱳᱨᱴ ᱨᱮ ᱟᱯᱤᱞ ᱟᱨ ᱥᱩᱯᱨᱤᱢ ᱠᱳᱨᱴ ᱨᱮᱭᱟᱜ ᱟᱯᱤᱞ ᱮᱞᱟᱠᱟ, ᱥᱮ ᱚᱠᱟ ᱚᱠᱟ ᱵᱟ ᱛᱤᱱ ᱫᱷᱟᱹᱨᱤᱡ ᱚᱠᱟ ᱞᱮᱠᱟᱛᱮ, ᱪᱮᱠᱟ ᱞᱮᱠᱟᱛᱮ ᱟᱯᱤᱞ ᱜᱟᱱᱚᱜᱼᱟ ᱚᱸᱰᱮ, ᱥᱮ᱾ ᱛᱟᱨᱯᱚᱨᱮ ᱜᱟᱲᱟᱝ ᱱᱟᱢᱵᱟᱨ 133 ᱨᱮᱵᱚᱱ ᱧᱮᱞ ᱮᱫᱟ ᱡᱮ ᱯᱳᱨ ᱵᱟᱵᱚᱛ ᱥᱤᱵᱤᱞ ᱢᱮᱴᱟᱨ ᱨᱮ ᱥᱩᱯᱨᱤᱢ ᱠᱳᱨᱴᱟᱜ ᱟᱯᱤᱞ ᱮᱞᱟᱠᱟ᱾ ᱤᱱᱟᱹ ᱯᱚᱨᱮ ᱵᱚᱱ ᱧᱮᱞ ᱮᱫᱟ ᱜᱟᱲᱟᱝ ᱱᱟᱢᱵᱟᱨ 134 ᱨᱮ ᱯᱷᱳᱡᱽᱫᱟᱨᱤ ᱵᱟᱵᱚᱛ ᱨᱮ ᱥᱩᱯᱨᱤᱢ ᱠᱳᱨᱴ ᱟᱜ ᱟᱯᱤᱞ ᱮᱞᱟᱠᱟ᱾ ᱤᱱᱟᱹ ᱯᱚᱨᱮ ᱵᱚᱱ ᱧᱮᱞ ᱮᱫᱟ ᱡᱮ ᱜᱟᱲᱟᱝ ᱱᱟᱢᱵᱟᱨ 135 ᱨᱮ ᱡᱟᱦᱟᱸ ᱫᱚ ᱦᱩᱭᱩᱜ ᱠᱟᱱᱟ ᱥᱮᱱᱮᱞᱮᱫ ᱵᱟᱵᱚᱛ ᱥᱮ ᱯᱷᱮᱰᱟᱨᱟᱞ ᱠᱳᱨᱴ ᱨᱮᱭᱟᱜ ᱠᱷᱮᱢᱚᱛᱟᱱᱟᱜ ᱮᱞᱟᱠᱟ ᱟᱨ ᱮᱱᱮᱢ᱾ ᱤᱱᱟᱹ ᱯᱚᱨᱮ ᱵᱚᱱ ᱧᱮᱞᱟ ᱡᱮ ᱜᱟᱲᱟᱝ 136 ᱨᱮ ᱮᱴᱟᱜ ᱟᱫᱟᱞᱚᱛ ᱨᱮᱭᱟᱜ ᱨᱟᱭ ᱵᱤᱨᱩᱫᱽ ᱨᱮ ᱟᱯᱤᱞ ᱠᱚᱨᱟᱣ ᱞᱟᱹᱜᱤᱫ ᱛᱮ ᱥᱩᱯᱨᱤᱢ ᱠᱳᱨᱴ ᱟᱜ ᱠᱷᱟᱥ ᱟᱸᱜᱚᱪ ᱮᱢ ᱨᱮᱭᱟᱜ ᱠᱷᱮᱢᱚᱛᱟ᱾ ᱦᱮᱸᱥᱮ? ᱤᱱᱟᱹ ᱯᱚᱨᱮ ᱵᱚᱱ ᱧᱮᱞ ᱮᱫᱟ ᱡᱮ ᱜᱟᱲᱟᱝ ᱱᱟᱢᱵᱟᱨ 137 ᱨᱮ ᱥᱩᱯᱨᱤᱢ ᱠᱳᱨᱴ ᱟᱜ ᱱᱤᱫᱟᱹᱱ ᱥᱮ ᱨᱟᱭ ᱧᱮᱞ ᱫᱚᱦᱲᱟ᱾ ᱜᱟᱲᱟᱝ ᱱᱟᱢᱵᱟᱨ ᱦᱩᱭᱩᱜ ᱠᱟᱱᱟ 138, ᱥᱩᱯᱨᱤᱢ ᱠᱳᱨᱴ ᱟᱜ ᱠᱷᱮᱢᱚᱛᱟ ᱟᱱᱟᱜ ᱮᱞᱟᱠᱟ ᱯᱟᱥᱱᱟᱣ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ ᱜᱟᱲᱟᱝ ᱱᱟᱢᱵᱟᱨ 139 ᱨᱮ ᱵᱷᱟᱨᱚᱛ ᱨᱮᱱᱟᱜ ᱡᱟᱦᱟᱱ ᱟᱫᱟᱞᱚᱛ ᱟᱨ ᱵᱟᱝ ᱴᱨᱟᱭᱵᱩᱱᱟᱞ ᱨᱮᱭᱟᱜ ᱨᱟᱭ, ᱟᱫᱮ ᱥᱮ ᱰᱟᱸᱰᱚᱢ ᱵᱤᱨᱩᱫᱽ ᱨᱮ ᱟᱯᱤᱞ ᱞᱟᱹᱜᱤᱫ ᱛᱮ ᱥᱩᱯᱨᱤᱢ ᱠᱳᱨᱴ ᱨᱮᱭᱟᱜ ᱠᱷᱟᱥ ᱟᱸᱜᱚᱪ ᱮᱢᱪᱟᱞ ᱨᱮᱭᱟᱜ ᱠᱷᱮᱢᱚᱛᱟ᱾ ᱤᱱᱟᱹ ᱯᱚᱨᱮ ᱡᱟᱦᱟᱸ ᱢᱩᱪᱟᱹᱫ ᱱᱟᱢᱵᱟᱨ ᱵᱚᱱ ᱧᱮᱞ ᱫᱟᱲᱮᱭᱟᱜᱼᱟ 139 ᱨᱮᱭᱟᱜ A ᱨᱮ ᱠᱷᱟᱥ ᱠᱤᱪᱷᱩ ᱢᱟᱢᱞᱟ ᱨᱮᱭᱟᱜ ᱩᱱᱩᱪᱟᱹᱲ ᱵᱟᱵᱚᱛ᱾ ᱛᱟᱨᱯᱚᱨᱮ ᱦᱩᱭᱩᱜ ᱠᱟᱱᱟ ᱜᱟᱲᱟᱝ ᱱᱟᱢᱵᱟᱨ 140 ᱨᱮ ᱡᱮ ᱥᱩᱯᱨᱤᱢ ᱠᱳᱨᱴ ᱨᱮᱭᱟᱜ ᱮᱴᱟᱜ ᱠᱷᱮᱢᱚᱛᱟ ᱠᱚ᱾ ᱱᱚᱜᱼᱚᱭ ᱛᱮᱦᱮᱧ ᱛᱟᱦᱮᱸ ᱠᱟᱱᱟ ᱡᱮ 140 ᱱᱟᱢᱵᱟᱨ ᱫᱷᱟᱹᱨᱤᱡ ᱡᱟᱦᱟᱸ ᱠᱚᱱᱥᱴᱤᱴᱤᱭᱩᱥᱚᱱ ᱨᱮᱱᱟᱜ ᱜᱟᱱᱟᱝᱟᱱ ᱥᱮ ᱟᱨᱴᱤᱠᱮᱞᱥ ᱠᱚ ᱵᱟᱵᱚᱫ ᱛᱮ ᱡᱟᱦᱟᱸ ᱵᱚᱱ ᱵᱟᱰᱟᱭ ᱧᱟᱢ ᱠᱮᱫᱟ᱾ ᱛᱮᱦᱮᱧᱟᱜ ᱵᱷᱤᱰᱤᱭᱳ ᱱᱚᱰᱮ ᱫᱷᱟᱹᱨᱤᱡ ᱜᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱛᱟᱭᱚᱢ ᱫᱟᱨᱟᱢ ᱟᱨᱚ ᱡᱟᱦᱟᱸ ᱟᱨᱴᱤᱠᱮᱞᱥ ᱠᱚ ᱢᱮᱱᱟᱜ ᱟᱠᱟᱫᱟ, ᱚᱱᱟ ᱟᱨᱴᱤᱠᱮᱞᱥ ᱵᱟᱵᱚᱫ ᱛᱮᱵᱚᱱ ᱵᱟᱰᱟᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾